ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱜᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱟᱯᱮ ᱴᱷᱮᱱ ᱟᱹᱰᱤ ᱱᱟᱯᱟᱭ ᱵᱷᱤᱰᱤᱭᱳ ᱤᱫᱤ ᱠᱟᱛᱮ ᱞᱤᱧ ᱦᱮᱡ ᱟᱠᱟᱱᱟ᱾ ᱱᱚᱣᱟ ᱦᱩᱭᱩᱜ ᱠᱟᱱᱟ ᱟᱵᱚ ᱟᱞᱵᱚᱢ ᱤᱫᱤ ᱠᱟᱛᱮ, ᱡᱟᱦᱟᱸ ᱟᱞᱵᱚᱢ ᱧᱩᱛᱩᱢ ᱦᱩᱭᱩᱜ ᱠᱟᱱᱟ ᱮ ᱜᱚᱲᱚᱢᱱᱟ᱾ ᱮ ᱜᱚᱲᱚᱢᱱᱟ ᱪᱮᱫ ᱞᱮᱠᱟᱨᱮ ᱯᱚᱯᱩᱞᱟᱨ ᱦᱩᱭᱱᱟ? ᱛᱚ ᱱᱩᱱᱟᱹᱜ ᱱᱚᱝᱠᱟ ᱯᱚᱯᱩᱞᱟᱨ ᱦᱩᱭ ᱠᱟᱱᱟ ᱥᱮ ᱡᱚᱛᱚ ᱠᱷᱚᱱᱟᱜ ᱢᱟᱨᱠᱮᱴ 1 ᱱᱚᱢᱵᱚᱨ ᱨᱮ ᱢᱮᱱᱟᱭᱟ᱾ ᱛᱚ ᱮ ᱜᱚᱲᱚᱢᱱᱟ ᱥᱮᱨᱮᱧ, ᱛᱚ ᱚᱱᱟ ᱪᱮᱫ ᱞᱮᱠᱟᱨᱮ ᱯᱚᱯᱩᱞᱟᱨ ᱦᱩᱭᱱᱟ, ᱚᱱᱟ ᱤᱫᱤ ᱠᱟᱛᱮ ᱞᱟᱹᱭ ᱟᱵᱚᱱᱟ ᱛᱮᱦᱮᱧ᱾ ᱛᱚ ᱯᱷᱨᱮᱱᱰ, ᱟᱯᱮ ᱟᱹᱞᱤᱧᱟᱜ ᱪᱮᱱᱮᱞ ᱚᱠᱚᱭ ᱠᱚ ᱡᱩᱫᱤ ᱵᱟᱯᱮ ᱥᱟᱵᱥᱠᱨᱟᱭᱤᱵ ᱟᱠᱟᱫ ᱥᱟᱱᱛᱟᱲᱤ ᱠᱨᱤᱭᱮᱴᱤᱵᱷᱤᱴᱤ, ᱛᱚ ᱥᱟᱵᱥᱠᱨᱟᱭᱤᱵ ᱚᱞ ᱟᱠᱟᱱ ᱴᱷᱮᱱ ᱠᱞᱤᱠ ᱢᱟ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱚᱱᱟ ᱱᱳᱴᱤᱯᱷᱤᱠᱮᱥᱚᱱ ᱨᱮ ᱠᱞᱤᱠ ᱢᱟ᱾ ᱱᱚᱝᱠᱟ ᱜᱮ ᱟᱯᱮ ᱴᱷᱮᱱ ᱵᱮᱥ ᱵᱮᱥ ᱴᱮᱠᱱᱤᱠᱟᱞ ᱵᱷᱤᱰᱤᱭᱳ ᱞᱤᱧ ᱟᱯᱞᱳᱰᱮᱜᱼᱟ᱾ ᱛᱚ ᱯᱷᱨᱮᱱᱰ, ᱛᱮᱦᱮᱧ ᱦᱩᱭᱩᱜ ᱠᱟᱱᱟ ᱡᱟᱦᱟᱸ ᱤᱱᱯᱷᱚᱨᱢᱮᱥᱚᱱ ᱟᱹᱞᱤᱧ ᱞᱤᱧ ᱮᱢᱟ ᱯᱮ ᱠᱟᱱᱟ, ᱱᱚᱣᱟ ᱮ ᱜᱚᱲᱚᱢᱱᱟ ᱪᱮᱫ ᱞᱮᱠᱟᱨᱮ ᱯᱚᱯᱩᱞᱟᱨ ᱦᱩᱭᱮᱱᱟ᱾ ᱛᱚ ᱫᱮᱞᱟ ᱵᱚᱱ ᱢᱟᱲᱟᱝ ᱥᱮᱫ ᱵᱷᱤᱰᱤᱭᱳ ᱵᱚᱱ ᱧᱮᱞᱟ᱾ ᱛᱚ ᱚᱱᱟ ᱮ ᱜᱚᱲᱚᱢᱱᱟ ᱪᱮᱫ ᱞᱮᱠᱟᱨᱮ ᱯᱚᱯᱩᱞᱟᱨ ᱮᱱᱟ, ᱚᱱᱟ ᱯᱩᱭᱞᱩ ᱛᱮ ᱤᱧ ᱱᱚᱣᱟ ᱮ ᱜᱚᱲᱚᱢᱱᱟ ᱨᱮ ᱚᱠᱚᱭ ᱠᱚ ᱠᱟᱹᱢᱤ ᱠᱟᱜᱼᱟ ᱠᱚ, ᱚᱠᱚᱭ ᱠᱚ ᱱᱚᱣᱟ ᱮ ᱜᱚᱲᱚᱢᱱᱟ ᱠᱚ ᱵᱮᱱᱟᱣ ᱟᱠᱟᱫᱼᱟ, ᱩᱱᱠᱩ ᱠᱚ ᱤᱫᱤ ᱠᱟᱛᱮᱧ ᱞᱟᱹᱭ ᱟᱵᱚᱱᱟ᱾ ᱛᱚ ᱯᱷᱨᱮᱱᱰ, ᱟᱯᱮ ᱯᱮ ᱵᱟᱲᱟᱭ ᱜᱮᱭᱟ ᱮ ᱜᱚᱲᱚᱢᱱᱟ ᱨᱮ ᱫᱚ ᱢᱚᱠᱚᱨᱫᱟ ᱛᱤᱠᱤᱱ ᱟᱹᱠᱤᱱ ᱵᱮᱱᱟᱣ ᱟᱠᱟᱫ ᱠᱤᱱ, ᱡᱮ ᱦᱩᱭᱩᱜ ᱠᱟᱱᱟ ᱡᱟᱦᱟᱸ ᱥᱩᱯᱚᱨ ᱰᱟᱺᱜᱩᱣᱟᱹ ᱟᱞᱵᱚᱢ ᱧᱩᱛᱩᱢ ᱦᱩᱭᱩᱜ ᱠᱟᱱᱟ᱾ ᱛᱚ ᱥᱩᱯᱚᱨ ᱰᱟᱺᱜᱩᱣᱟᱹ ᱟᱞᱵᱚᱢ ᱧᱩᱛᱩᱢ ᱨᱮ ᱮ ᱜᱚᱲᱚᱢᱱᱟ ᱥᱮᱨᱮᱧ ᱫᱚ ᱯᱷᱮᱢᱟᱥ ᱟᱠᱟᱱᱟ᱾ ᱱᱚᱣᱟ ᱟᱵᱚ ᱡᱟᱦᱟᱱᱟᱜ ᱟᱞᱵᱚᱢ ᱤᱱᱰᱟᱥᱴᱨᱤ ᱨᱮ, ᱛᱚ ᱮ ᱜᱚᱲᱚᱢᱱᱟ ᱥᱮᱨᱮᱧ ᱫᱚ 1 ᱱᱚᱢᱵᱚᱨ ᱨᱮ ᱢᱮᱱᱟᱜᱼᱟ᱾ ᱛᱚ ᱮ ᱜᱚᱲᱚᱢᱱᱟ ᱥᱮᱨᱮᱧ ᱵᱮᱱᱟᱣ ᱟᱠᱟᱫ ᱠᱤᱱ ᱨᱮᱠᱚ ᱥᱩᱴᱤᱝ ᱟᱠᱟᱫ, ᱩᱱᱠᱩ ᱠᱚᱣᱟᱜ ᱧᱩᱛᱩᱢ ᱠᱚ ᱞᱟᱹᱭ ᱟᱵᱚᱱᱟ ᱱᱚᱣᱟ ᱵᱷᱤᱰᱤᱭᱳ ᱨᱮ᱾ ᱛᱚ ᱥᱩᱯᱚᱨ ᱰᱟᱺᱜᱩᱣᱟᱹ ᱢᱚᱠᱚᱨᱫᱟ ᱛᱟᱹᱠᱤᱱ, ᱮᱸᱰᱮ ᱠᱷᱚᱱ ᱛᱮ ᱟᱹᱠᱤᱱ ᱥᱟᱶᱛᱮ ᱵᱟᱨᱭᱟ ᱠᱩᱲᱤ ᱢᱮᱱᱟᱜ ᱠᱤᱱᱟ, ᱡᱟᱦᱟᱸ ᱟᱯᱮ ᱮ ᱜᱚᱲᱚᱢᱱᱟ ᱯᱮ ᱧᱮᱞ ᱟᱠᱟᱫᱼᱟ᱾ ᱛᱚ ᱵᱟᱨᱭᱟ ᱠᱩᱲᱤ ᱢᱮᱱᱟᱜ ᱠᱤᱱᱟ, ᱩᱱᱠᱤᱱ ᱠᱩᱲᱤ ᱢᱤᱫᱴᱤᱡ ᱦᱩᱭᱩᱜ ᱠᱟᱱᱟ ᱩᱨᱢᱤᱞᱟ ᱢᱟᱨᱰᱤ, ᱛᱚ ᱥᱟᱶᱛᱮ ᱦᱩᱭᱩᱜ ᱠᱟᱱᱟᱭ ᱟᱨᱜᱮ ᱥᱚᱝᱜᱤᱛᱟ᱾ ᱩᱱᱠᱩ ᱯᱮ ᱦᱚᱲ ᱛᱮ ᱱᱚᱣᱟ ᱟᱞᱵᱚᱢ ᱠᱚ ᱥᱩᱴᱤᱝ ᱟᱠᱟᱫᱼᱟ, ᱢᱟᱱᱮ ᱮᱱᱮᱡ ᱟᱠᱟᱫ ᱠᱚ ᱯᱮ ᱦᱚᱲ ᱛᱮ᱾ ᱛᱚ ᱨᱤᱞᱤᱡᱽ ᱟᱠᱟᱫ ᱠᱤᱱ ᱥᱩᱫᱷᱤᱨ ᱠᱩᱢᱟᱨ ᱢᱩᱨᱢᱩ ᱛᱟᱹᱠᱤᱱ᱾ ᱛᱚ ᱮᱸᱰᱮ ᱠᱷᱚᱱ ᱛᱮ ᱟᱯᱮ ᱢᱤᱣᱡᱤᱠ ᱡᱟᱦᱟᱸ ᱯᱮ ᱟᱸᱡᱚᱢᱮᱜᱼᱟ, ᱚᱱᱟ ᱢᱤᱣᱡᱤᱠ ᱠᱤᱱ ᱮᱢ ᱟᱠᱟᱫᱼᱟ ᱨᱟᱡᱩ ᱫᱟ ᱛᱟᱹᱠᱤᱱ, ᱡᱟᱦᱟᱸ 1 ᱱᱚᱢᱵᱚᱨ ᱢᱤᱣᱡᱤᱠᱟᱞ᱾ ᱛᱚ ᱥᱮᱨᱮᱧ ᱟᱠᱟᱫ ᱠᱤᱱ ᱨᱳᱢᱟᱱᱴᱤᱠ ᱥᱤᱝᱜᱟᱨ ᱨᱳᱢᱟᱱᱴᱤᱠ ᱥᱤᱝᱜᱟᱨ ᱦᱩᱭᱩᱜ ᱠᱟᱱᱟ ᱠᱤᱱ ᱚᱠᱚᱭ? ᱥᱩᱫᱷᱤᱨ ᱠᱩᱢᱟᱨ ᱢᱩᱨᱢᱩ ᱛᱟᱹᱠᱤᱱ ᱥᱟᱶᱛᱮ ᱵᱟᱥᱚᱱᱛᱤ ᱫᱤᱫᱤ ᱛᱟᱹᱠᱤᱱ᱾ ᱛᱚ ᱯᱷᱨᱮᱱᱰ, ᱮᱸᱰᱮ ᱠᱷᱚᱱ ᱛᱮ ᱱᱚᱣᱟ ᱮᱱᱮᱡ ᱨᱮ ᱰᱟᱭᱨᱮᱠᱴᱚᱨ ᱠᱤᱱ ᱮᱢ ᱟᱠᱟᱫ ᱪᱮ ᱚᱠᱚᱭ ᱛᱟᱹᱠᱤᱱ? ᱦᱚᱯᱚᱱ ᱫᱟ ᱛᱟᱹᱠᱤᱱ᱾ ᱛᱚ ᱡᱟᱦᱟᱸ ᱟᱹᱰᱤ ᱵᱮᱥ ᱰᱟᱭᱨᱮᱠᱴᱚᱨ, ᱛᱚ ᱦᱚᱯᱚᱱ ᱫᱟ ᱛᱟᱹᱠᱤᱱ᱾ ᱮᱸᱰᱮ ᱠᱷᱚᱱ ᱛᱮ ᱱᱚᱣᱟ ᱟᱞᱵᱚᱢ ᱨᱮ ᱢᱮᱠᱚᱯ ᱟᱠᱟᱫ ᱠᱚᱣᱟ ᱠᱤᱱ, ᱢᱮᱠᱚᱯ ᱠᱤᱱ ᱮᱢ ᱟᱠᱟᱫᱼᱟ᱾ ᱛᱚ ᱩᱱᱠᱤᱱ ᱦᱩᱭᱩᱜ ᱠᱟᱱᱟ ᱠᱤᱱ ᱜᱚᱡᱤ ᱵᱷᱟᱭ, ᱜᱚᱡᱤ ᱵᱷᱟᱭ ᱛᱟᱹᱠᱤᱱ ᱠᱤᱱ ᱮᱢ ᱟᱠᱟᱫᱼᱟ ᱢᱮᱠᱚᱯ᱾ ᱛᱚ ᱰᱚᱵ ᱚᱠᱟᱨᱮ ᱦᱩᱭ ᱟᱠᱟᱱᱟ? ᱰᱚᱵ ᱦᱩᱭ ᱟᱠᱟᱱᱟ ᱠᱨᱤᱭᱮᱴᱤᱵᱷᱤ ᱵᱚᱱᱚ ᱥᱴᱩᱰᱤᱭᱳ, ᱟᱯᱮ ᱵᱟᱲᱟᱭ ᱜᱮᱭᱟ ᱯᱮ᱾ ᱛᱚ ᱱᱩᱠᱩ ᱠᱚ ᱱᱚᱣᱟ ᱟᱞᱵᱚᱢ ᱟᱠᱚ ᱠᱚ ᱵᱮᱱᱟᱣ ᱟᱠᱟᱫᱼᱟ᱾ ᱛᱚ ᱱᱩᱠᱩ ᱟᱞᱵᱚᱢ ᱵᱮᱱᱟᱣ ᱟᱠᱟᱫ ᱠᱚ, ᱟᱯᱮ ᱧᱟᱢᱟᱯᱮ ᱱᱚᱣᱟ ᱟᱞᱵᱚᱢ ᱚᱠᱟᱨᱮ? ᱢᱚᱠᱚᱨᱫᱟ ᱛᱤᱠᱤᱱᱟᱜ ᱤᱭᱩᱴᱩᱵᱽ ᱪᱮᱱᱮᱞ ᱨᱮ᱾ ᱛᱚ ᱟᱯᱮ ᱡᱩᱫᱤ ᱢᱚᱠᱚᱨᱫᱟ ᱛᱤᱠᱤᱱᱟᱜ ᱤᱭᱩᱴᱩᱵᱽ ᱪᱮᱱᱮᱞ ᱵᱟᱯᱮ ᱵᱟᱲᱟᱭ ᱟᱠᱟᱫ, ᱟᱹᱞᱤᱧ ᱰᱤᱥᱠᱨᱤᱯᱥᱚᱱ ᱨᱮ ᱞᱤᱝᱠ ᱞᱤᱧ ᱮᱢᱟ, ᱚᱱᱟ ᱞᱤᱝᱠ ᱨᱮ ᱟᱯᱮ ᱥᱮᱱ ᱠᱟᱛᱮ, ᱟᱹᱠᱤᱱᱟᱜ ᱪᱮᱱᱮᱞ ᱨᱮ ᱥᱮᱱ ᱠᱟᱛᱮ ᱚᱱᱟ ᱮ ᱜᱚᱲᱚᱢ ᱱᱟ ᱟᱯᱮ ᱯᱮ ᱟᱸᱡᱚᱢ ᱫᱟᱲᱮᱭᱟᱜᱼᱟ᱾ ᱛᱚ ᱱᱤᱛᱚᱝ ᱫᱷᱟᱹᱵᱤᱡ ᱛᱮ 7 ᱯᱞᱟᱥ ᱢᱤᱞᱤᱭᱚᱱ ᱢᱟᱱᱮ ᱵᱷᱤᱭᱩ ᱦᱩᱭ ᱟᱠᱟᱱᱟ, 7 ᱯᱞᱟᱥ ᱢᱤᱞᱤᱭᱚᱱ ᱵᱷᱤᱭᱩ ᱦᱩᱭ ᱟᱠᱟᱱᱟ᱾ ᱛᱚ ᱱᱚᱣᱟ 6 ᱢᱟᱥ ᱵᱷᱤᱛᱨᱤ ᱨᱮ ᱱᱩᱱᱟᱹᱜ ᱤᱭᱟᱹᱭᱮᱱᱟ ᱥᱮ ᱵᱷᱟᱭᱨᱟᱞ ᱮᱱᱟ, ᱮ ᱜᱚᱲᱚᱢ ᱮᱱᱟ, ᱛᱚ 7 ᱯᱞᱟᱥ ᱢᱤᱞᱤᱭᱚᱱ ᱵᱷᱤᱭᱩ ᱦᱩᱭ ᱟᱠᱟᱱᱟ᱾ ᱛᱚ ᱟᱹᱠᱤᱱᱟᱜ ᱪᱮᱱᱮᱞ ᱨᱮ ᱵᱷᱤᱰᱤᱭᱳ ᱦᱩᱭᱩᱜ ᱠᱟᱱᱟ ᱡᱚᱢᱟ ᱯᱩᱱᱭᱟᱹ ᱜᱮ᱾ ᱚᱱᱟ ᱯᱩᱱᱭᱟᱹ ᱵᱷᱤᱛᱨᱤ ᱨᱮᱜᱮ ᱟᱹᱠᱤᱱ ᱟᱹᱰᱤᱜᱟᱱ ᱠᱤᱱ ᱰᱮᱵᱷᱞᱚᱯ ᱟᱠᱟᱫ ᱥᱮ ᱡᱚᱛᱚ ᱠᱷᱚᱱᱟᱜ, ᱚᱱᱟ ᱵᱷᱤᱰᱤᱭᱳ ᱠᱷᱚᱱᱟᱜ ᱡᱚᱛᱚ 1 ᱱᱚᱢᱵᱚᱨ ᱨᱮ ᱢᱮᱱᱟᱜ ᱛᱟᱹᱠᱤᱱ ᱮ ᱜᱚᱲᱚᱢ ᱱᱟ ᱵᱷᱤᱰᱤᱭᱳ᱾ ᱱᱚᱣᱟ ᱮ ᱜᱚᱲᱚᱢ ᱱᱟ ᱵᱷᱤᱰᱤᱭᱳ ᱨᱮ ᱟᱹᱠᱤᱱ ᱚᱱᱠᱟ ᱪᱮᱛᱟᱱ ᱠᱤᱱ ᱨᱟᱠᱟᱵ ᱮᱱᱟ ᱥᱮ ᱟᱹᱠᱤᱱ ᱱᱤᱛᱚᱝ ᱢᱟᱱᱮ ᱟᱹᱠᱤᱱ ᱥᱟᱵᱥᱠᱨᱟᱭᱵᱟᱨ ᱟᱨ ᱵᱷᱤᱭᱩ ᱠᱚ ᱚᱵᱷᱟᱵᱽ ᱵᱟᱝᱛᱮ ᱱᱤᱛᱚᱝ ᱟᱹᱠᱤᱱᱟᱜ ᱢᱚᱱᱮᱴᱟᱭᱡᱮᱥᱚᱱ ᱚᱱ ᱟᱠᱟᱱᱟ᱾ ᱛᱚ ᱵᱷᱤᱰᱤᱭᱳ ᱫᱚ ᱯᱩᱱᱟᱹᱜ ᱜᱮᱭᱟ, ᱯᱩᱱᱭᱟᱹ ᱵᱷᱤᱰᱤᱭᱳ ᱜᱮ ᱢᱮᱱᱟᱜᱼᱟ᱾ ᱛᱚ ᱯᱷᱨᱮᱱᱰ, ᱱᱚᱝᱠᱟ ᱠᱟᱛᱮ ᱟᱹᱠᱤᱱ ᱪᱮᱫ ᱴᱨᱤᱠ ᱠᱤᱱ ᱮᱢ ᱟᱠᱟᱫᱼᱟ, ᱚᱱᱟ ᱴᱨᱤᱠ ᱦᱩᱭᱩᱜ ᱠᱟᱱᱟ ᱪᱮᱫ, ᱚᱱᱟᱛᱮ ᱟᱹᱠᱤᱱ ᱟᱹᱰᱤ ᱞᱚᱜᱚᱱ ᱪᱮᱛᱟᱱ ᱛᱮᱠᱤᱱ ᱨᱟᱠᱟᱵ ᱮᱱᱟ ᱢᱚᱠᱚᱨᱫᱟ ᱛᱤᱠᱤᱱᱟᱜ ᱪᱮᱱᱮᱞ᱾ ᱛᱚ ᱚᱱᱟ ᱤᱧ ᱛᱮᱦᱮᱧ ᱱᱚᱣᱟ ᱟᱵᱚ ᱵᱷᱤᱰᱤᱭᱳ ᱨᱤᱧ ᱞᱟᱹᱭ ᱟᱵᱚᱱ ᱠᱟᱱᱟ᱾ ᱟᱯᱮ ᱦᱚᱸ ᱡᱩᱫᱤ ᱚᱱᱠᱟᱜᱮ ᱱᱚᱝᱠᱟ ᱪᱮᱛᱟᱱ ᱥᱮᱫ ᱪᱟᱞᱟᱜ ᱥᱟᱱᱟᱭᱮᱫ ᱯᱮᱭᱟ, ᱮᱱᱠᱷᱟᱱ ᱫᱚ ᱟᱯᱮ ᱢᱩᱪᱟᱹᱫ ᱫᱷᱟᱹᱵᱤᱡ ᱟᱹᱞᱤᱧᱟᱜ ᱵᱷᱤᱰᱤᱭᱳ ᱧᱮᱞ ᱯᱮ ᱢᱩᱪᱟᱹᱫ ᱫᱷᱟᱹᱵᱤᱡ᱾ ᱟᱨ ᱚᱠᱚᱭ ᱠᱚ ᱟᱹᱞᱤᱧᱟᱜ ᱪᱮᱱᱮᱞ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱯᱮ᱾ ᱱᱚᱝᱠᱟ ᱜᱮ ᱟᱯᱮ ᱴᱷᱮᱱ ᱵᱮᱥ ᱵᱮᱥ ᱴᱨᱤᱠᱥ ᱟᱨ ᱴᱤᱯᱥ ᱤᱫᱤ ᱠᱟᱛᱮᱧ ᱦᱤᱡᱩᱜᱼᱟ᱾ ᱛᱚ ᱯᱷᱨᱮᱱᱰ, ᱫᱮᱞᱟ ᱵᱚ ᱢᱟᱲᱟᱝ ᱥᱮᱫ ᱵᱷᱤᱰᱤᱭᱳ ᱵᱚ ᱧᱮᱞᱟ, ᱢᱚᱠᱚᱨ ᱫᱟ ᱛᱤᱠᱤᱱ ᱪᱮᱫ ᱞᱮᱠᱟᱨᱮ ᱪᱮᱛᱟᱱ ᱠᱤᱱ ᱨᱟᱠᱟᱵ ᱮᱱᱟ, ᱧᱮᱞᱟᱵᱚ᱾ ᱛᱚ ᱧᱮᱞ ᱢᱮ, ᱟᱵᱚ ᱢᱚᱠᱚᱨ ᱫᱟ ᱦᱟᱜ ᱵᱷᱤᱰᱤᱭᱳ ᱴᱷᱮᱱ ᱵᱚ ᱦᱮᱡ ᱮᱱᱟ᱾ ᱛᱚ ᱤᱱᱟᱹ ᱛᱟᱭᱚᱢ ᱪᱮᱫ ᱵᱚ ᱪᱤᱠᱟᱹᱭᱟ? ᱱᱚᱣᱟ ᱟᱵᱚ ᱱᱚᱣᱟ ᱥᱮᱭᱟᱨ ᱚᱯᱥᱚᱱ ᱢᱮᱱᱟᱜᱼᱟ ᱡᱚᱡᱚᱢ ᱥᱮᱫ ᱨᱮ, ᱱᱚᱜᱼᱚᱭ ᱪᱮᱛᱟᱱ ᱨᱮ᱾ ᱛᱚ ᱚᱱᱟ ᱥᱮᱭᱟᱨ ᱚᱯᱥᱚᱱ ᱢᱮᱱᱟᱜᱼᱟ, ᱚᱱᱟ ᱥᱮᱭᱟᱨ ᱚᱯᱥᱚᱱ ᱨᱮ ᱟᱵᱚ ᱵᱚ ᱠᱞᱤᱠᱟ, ᱡᱟᱦᱟᱸ ᱱᱚᱜᱼᱚ ᱱᱚᱰᱮ ᱥᱮᱭᱟᱨ ᱚᱯᱥᱚᱱ ᱢᱮᱱᱟᱜᱼᱟ, ᱚᱸᱰᱮ ᱟᱵᱚ ᱠᱞᱤᱠ ᱠᱮᱜᱼᱟ ᱵᱚ᱾ ᱠᱞᱤᱠ ᱠᱮᱫ ᱛᱟᱭᱚᱢ ᱟᱵᱚ ᱱᱚᱰᱮ ᱱᱚᱝᱠᱟ ᱤᱱᱴᱟᱨᱯᱷᱮᱥ ᱵᱚ ᱧᱟᱢᱟ᱾ ᱛᱚ ᱱᱚᱝᱠᱟ ᱟᱵᱚ ᱱᱚᱰᱮ ᱦᱮᱡ ᱮᱱᱟ᱾ ᱛᱚ ᱱᱚᱣᱟ ᱢᱟᱲᱟᱝ ᱨᱮ ᱟᱵᱚ ᱯᱞᱮ ᱥᱴᱳᱨ ᱠᱷᱚᱱᱟᱜ ᱢᱤᱫᱴᱤᱡ ᱮᱯ ᱤᱱᱥᱴᱚᱞ ᱛᱮ ᱦᱩᱭ ᱟᱵᱚᱱᱟ, HTML ᱵᱷᱤᱭᱩᱣᱟᱨ᱾ ᱚᱱᱟ ᱟᱵᱚ ᱤᱱᱥᱴᱚᱞ ᱛᱮ ᱦᱩᱭᱱᱟ᱾ ᱤᱱᱥᱴᱚᱞ ᱠᱮᱫ ᱛᱟᱭᱚᱢ ᱟᱵᱚ ᱱᱤᱛᱚᱝ ᱥᱮᱭᱟᱨ ᱚᱯᱥᱚᱱ ᱨᱮ ᱦᱮᱡ ᱠᱟᱛᱮ, ᱛᱚ ᱱᱚᱰᱮ HTML ᱵᱷᱤᱭᱩᱣᱟᱨᱥ ᱚᱸᱰᱮ ᱵᱚ ᱠᱞᱤᱠᱟ᱾ ᱚᱸᱰᱮ ᱠᱞᱤᱠ ᱠᱟᱛᱮ ᱱᱚᱣᱟ ᱤᱧ ᱟᱵᱚᱧ ᱞᱟᱹᱭ ᱟᱵᱚᱱ ᱠᱟᱱᱟ, ᱟᱵᱚ ᱢᱚᱠᱚᱨ ᱫᱟ ᱵᱷᱤᱰᱤᱭᱳ ᱪᱮᱫ ᱞᱮᱠᱟᱨᱮ ᱨᱮᱝᱠ ᱠᱟᱱᱟ᱾ ᱛᱚ ᱮ ᱜᱚᱲᱚᱢ ᱱᱟ ᱵᱷᱤᱰᱤᱭᱳ᱾ ᱛᱚ ᱱᱚᱰᱮ ᱧᱮᱞ ᱢᱟ, ᱟᱵᱚ ᱮᱸᱰᱮᱠᱷᱚᱱ ᱛᱮ ᱱᱚᱝᱠᱟ ᱦᱮᱡ ᱮᱱᱟ ᱤᱱᱴᱟᱨᱯᱷᱮᱥ᱾ ᱛᱚ ᱱᱚᱰᱮ ᱥᱟᱨᱪ ᱚᱯᱥᱚᱱ ᱨᱮᱵᱚ ᱠᱞᱤᱠᱟ᱾ ᱮᱸᱰᱮᱠᱷᱚᱱ ᱛᱮ ᱱᱚᱰᱮ ᱟᱵᱚ ᱴᱟᱭᱤᱯ ᱟᱵᱚ ᱠᱤᱣᱟᱨᱰ, ᱠᱤᱣᱟᱨᱰ ᱟᱨ ᱥᱟᱨᱪ ᱟᱵᱚ᱾ ᱛᱚ ᱠᱤᱣᱟᱨᱰ ᱧᱮᱞ ᱠᱟᱜ ᱟᱵᱚ, ᱟᱵᱚ ᱠᱤᱣᱟᱨᱰ ᱦᱮᱡ ᱮᱱᱟ ᱢᱮᱴᱟ ᱱᱮᱢ ᱠᱤᱣᱟᱨᱰ ᱠᱚᱱᱴᱮᱱᱴ᱾ ᱛᱚ ᱱᱚᱣᱟ ᱴᱨᱤᱠ ᱟᱡ ᱮ ᱯᱚᱠᱟᱣ ᱞᱮᱫ ᱛᱮ ᱟᱡᱟᱜ ᱵᱷᱤᱰᱤᱭᱳ ᱨᱮᱝᱠᱤᱝ ᱮᱱᱟ ᱛᱟᱭ᱾ ᱛᱚ ᱱᱚᱣᱟ ᱟᱵᱚ ᱱᱚᱝᱠᱟ ᱜᱮ ᱠᱚᱯᱤᱭᱟᱵᱚ, ᱠᱚᱯᱤ ᱠᱟᱛᱮ ᱟᱵᱚ ᱡᱩᱫᱤ ᱵᱷᱤᱰᱤᱭᱳ ᱱᱚᱝᱠᱟ ᱜᱮ ᱟᱵᱚ ᱢᱟᱱᱮ ᱤᱭᱩᱴᱩᱵᱽ ᱨᱮᱵᱚ ᱰᱟᱞᱟᱜᱼᱟ, ᱮᱱᱠᱷᱟᱱ ᱚᱱᱟ ᱠᱚᱯᱤ ᱠᱟᱛᱮ ᱟᱵᱚ ᱟᱵᱚᱣᱟᱜ ᱵᱷᱤᱰᱤᱭᱳ ᱨᱮᱵᱚ ᱯᱮᱥᱴᱟ᱾ ᱯᱮᱥᱴ ᱠᱟᱛᱮ ᱟᱵᱚ ᱦᱚᱸ ᱱᱚᱝᱠᱟ ᱜᱮ ᱨᱮᱝᱠᱤᱝ ᱟᱭ᱾ ᱛᱚ ᱱᱚᱝᱠᱟ ᱜᱮ ᱟᱯᱮ ᱨᱮᱝᱠᱤᱝ ᱟᱯᱮ᱾ ᱛᱚ ᱟᱯᱮ ᱡᱩᱫᱤ ᱢᱚᱠᱚᱨ ᱫᱟ ᱛᱤᱠᱤᱱᱟᱜ ᱡᱩᱫᱤ ᱵᱟᱯᱮ ᱵᱟᱲᱟᱭᱟ ᱤᱭᱩᱴᱩᱵᱽ ᱪᱮᱱᱮᱞ, ᱛᱚ ᱟᱹᱞᱤᱧ ᱰᱤᱥᱠᱨᱤᱯᱥᱚᱱ ᱨᱮ ᱞᱤᱝᱠ ᱞᱤᱧ ᱮᱢ ᱠᱟᱜᱼᱟ, ᱚᱸᱰᱮ ᱠᱷᱚᱱᱟᱜ ᱦᱟᱸᱜ ᱟᱯᱮ ᱦᱮᱡ ᱠᱮᱭᱟ ᱯᱮ ᱢᱚᱠᱚᱨ ᱫᱟ ᱦᱟᱸᱜ ᱛᱤᱠᱤᱱᱟᱜ ᱪᱮᱱᱮᱞ ᱨᱮ᱾ ᱛᱚ ᱯᱷᱨᱮᱱᱰ, ᱧᱮᱞ ᱠᱮᱜᱼᱟ ᱵᱚ ᱟᱵᱚ ᱢᱚᱠᱚᱨ ᱫᱟ ᱛᱤᱠᱤᱱ ᱪᱮᱫ ᱞᱮᱠᱟ ᱨᱮᱠᱤᱱ ᱨᱮᱝᱠᱤᱝ ᱟᱠᱟᱫ ᱵᱷᱤᱰᱤᱭᱳ᱾ ᱛᱚ ᱚᱠᱚᱭ ᱠᱚ ᱤᱧᱟᱹᱜ ᱪᱮᱱᱮᱞ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱨᱮ ᱠᱞᱤᱠ ᱢᱮ᱾ ᱢᱟ ᱛᱚᱵᱮ ᱡᱚᱦᱟᱨ ᱜᱮ᱾